ᱞᱟᱹᱭᱟ, ᱴᱨᱟᱭᱤᱵᱽ ᱴᱤᱵᱷᱤ ᱨᱮ ᱤᱱᱴᱟᱨᱵᱷᱤᱭᱩ ᱨᱮᱧ ᱞᱟᱹᱭᱟ, ᱚᱱᱚᱬᱦᱤᱭᱟᱹ ᱯᱚᱛᱚᱵ ᱨᱤᱧ ᱚᱞ ᱟᱠᱟᱫ ᱡᱮ ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱪᱮᱫᱟᱜ ᱮᱢ ᱠᱚᱠᱚᱭ? ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱚᱠᱚᱭ? ᱯᱷᱩᱨᱜᱟᱹᱞ ᱵᱷᱟᱨᱚᱛ ᱫᱤᱥᱚᱢ ᱨᱮ ᱟᱢ ᱫᱚ ᱟᱹᱭᱫᱟᱹᱨᱤᱢ ᱠᱚᱠᱚᱭ᱾ ᱠᱚᱭᱛᱮ ᱧᱟᱢᱚᱜᱼᱟ ᱴᱟᱠᱟ ᱯᱩᱭᱥᱟᱹ, ᱠᱚᱭᱛᱮ ᱧᱟᱢᱚᱜᱼᱟ ᱪᱩᱯᱩᱫ ᱪᱟᱣᱞᱮ, ᱢᱮᱱᱠᱷᱟᱱ ᱠᱚᱭ ᱛᱮᱫᱚ ᱟᱹᱭᱫᱟᱹᱨᱤ ᱫᱚ ᱵᱟᱝ ᱧᱟᱢᱚᱜᱼᱟ᱾ নেতাজি সুভাষ চন্দ্র বোস বলেছিলেন, "তুমি আমায় রক্ত দাও, আমি তোমাকে স্বাধীনতা দেব। तुम मुझे खून दो, मैं तुम्हें आजादी दूंगा।" ରକ୍ତ ଦିଅ, ମୁଁ ସ୍ୱାଧୀନତା ଦେବି। ᱢᱟᱭᱟᱢ ᱢᱮ, ᱯᱷᱩᱨᱜᱟᱹᱞ ᱤᱧ ᱮᱢᱟᱢᱟ᱾ ᱢᱮᱱᱠᱷᱟᱱ ᱛᱤᱱᱟᱹᱜ ᱢᱟᱭᱟᱢ ᱠᱚ ᱠᱷᱚᱡᱚᱜ ᱠᱟᱱᱟ? ᱥᱤᱫᱩ ᱠᱟᱹᱱᱦᱩ ᱠᱚ ᱞᱟᱹᱲᱦᱟᱹᱭ ᱞᱮᱱᱟ, ᱢᱟᱭᱟᱢ ᱛᱮ ᱜᱟᱰᱟ ᱞᱤᱸᱜᱤ ᱞᱮᱱᱟ᱾ ᱥᱤᱫᱩ ᱠᱟᱹᱱᱦᱩ ᱠᱚ ᱞᱟᱹᱲᱦᱟᱹᱭ ᱞᱮᱱᱟ, ᱤᱛᱤᱦᱟᱥ ᱱᱟᱜᱟᱢ ᱨᱮ ᱚᱞ ᱟᱠᱟᱱᱟ᱾ ᱢᱮᱱᱠᱷᱟᱱ ᱛᱮᱦᱮᱧ ᱟᱵᱚ ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮᱜᱮ ᱢᱮᱱᱟᱜ ᱵᱚᱱᱟ᱾ ᱫᱟᱨᱡᱤᱞᱤᱝ ᱵᱚᱱ ᱪᱟᱞᱟᱜᱼᱟ, ᱫᱟᱨᱡᱤᱞᱤᱝ ᱦᱮᱡ ᱪᱟᱞ ᱦᱚᱲ যারা নেপাল থেকে এসেছিল নেপালি, তারা দার্জিলিংকে দখল করে গোর্খাল্যান্ড বানালো। ᱢᱮᱱᱠᱷᱟᱱ ᱱᱩᱱᱟᱹᱜ ᱥᱟᱱᱛᱟᱲ ᱟᱹᱫᱤᱵᱟᱹᱥᱤ ᱛᱟᱦᱮᱸ ᱠᱟᱛᱮ ᱦᱚᱸ ᱯᱚᱥᱪᱤᱢ ᱵᱚᱝᱜᱚ ᱛᱮ ᱟᱡ ᱯᱚᱨᱡᱚᱱᱛᱚ ᱯᱷᱤᱯᱛᱷ ᱥᱤᱰᱩᱞ ᱦᱚᱭ ᱱᱟᱭ᱾ ᱥᱚᱵ ᱛᱷᱮᱠᱮ ᱥᱚᱨᱚᱢᱮᱨ ᱠᱚᱛᱷᱟ, ᱥᱚᱵ ᱛᱷᱮᱠᱮ ᱫᱩᱠᱷᱮᱨ ᱠᱚᱛᱷᱟ, ᱡᱚᱛᱚ ᱠᱷᱚᱡᱟᱜ ᱫᱚ ᱱᱚᱜᱼᱚ ᱱᱚᱣᱟ ᱜᱮ ᱞᱟᱡᱟᱣ ᱯᱟᱲᱟ ᱠᱟᱛᱷᱟ ᱠᱟᱱᱟ᱾ ᱱᱩᱱᱟᱹᱜ ᱢᱟᱨᱟᱝ ᱫᱟᱲᱮ ᱡᱩᱫᱤ ᱠᱳᱞᱠᱟᱛᱟ ᱨᱮᱠᱚ ᱠᱟᱞᱠᱟᱞᱟᱣ ᱠᱚᱜᱼᱟ, ᱯᱟᱴᱟᱵᱤᱸᱫᱷᱟᱹ ᱨᱮ ᱡᱟᱦᱟᱸ ᱛᱤᱱᱟᱹᱜ ᱵᱚ ᱡᱟᱣᱨᱟ ᱟᱠᱟᱱᱟ, ᱱᱩᱱᱟᱹᱜ ᱦᱚᱲ ᱡᱩᱫᱤ ᱠᱳᱞᱠᱟᱛᱟ ᱨᱮᱵᱚᱱ ᱠᱟᱞᱠᱟᱞᱟᱣ ᱠᱚᱜᱼᱟ, ᱛᱟᱦᱞᱮ ᱨᱟᱭᱴᱟᱨᱥ ᱵᱤᱞᱰᱤᱝ ᱫᱚ ᱦᱤᱞᱟᱹᱣ ᱠᱚᱜᱼᱟ᱾ ᱟᱨ ᱯᱟᱞᱮᱱᱚᱜ ᱥᱟᱹᱨᱤ ᱫᱷᱚᱨᱚᱢ ᱫᱚ ᱤᱱᱟᱹ ᱦᱤᱞᱳᱜ ᱜᱮ ᱢᱟᱜᱚᱡ ᱵᱚ ᱧᱟᱢ ᱠᱮᱭᱟ᱾ ᱱᱩᱱᱟᱹᱜ ᱡᱟᱣᱨᱟ ᱟᱠᱟᱱ ᱦᱚᱲ ᱡᱩᱫᱤ ᱫᱤᱞᱞᱤ ᱨᱮᱵᱚᱱ ᱫᱩᱞ ᱫᱩᱞᱟᱹᱣ ᱠᱮᱭᱟ, ᱛᱟᱦᱞᱮ ᱫᱨᱚᱯᱚᱫᱤ ᱢᱩᱨᱢᱩ ᱨᱟᱥᱴᱨᱚᱯᱚᱛᱤ ᱫᱚ ᱤᱱᱟᱹ ᱦᱤᱞᱳᱜ ᱜᱮ ᱥᱟᱹᱨᱤ